ᱯᱚᱨᱚᱵᱽ ᱥᱮᱨᱮᱧ᱾ ᱥᱮᱨᱮᱧ ᱨᱮᱫᱚ ᱵᱟᱦᱟ ᱢᱟᱹᱭ ᱠᱳᱥᱚᱞᱭᱟ ᱦᱟᱸᱥᱫᱟ᱾ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱠᱮᱫᱟ ᱠᱚ ᱵᱟᱦᱟ ᱢᱟᱹᱭ ᱠᱳᱥᱚᱞᱞᱟ ᱦᱟᱸᱥᱫᱟ ᱟᱨ ᱥᱟᱶᱛᱮᱱ ᱠᱚ᱾ ᱥᱮᱨᱮᱧ ᱨᱮᱫᱚᱭ ᱛᱟᱦᱮᱸ ᱞᱮᱱᱟ ᱵᱟᱦᱟ ᱢᱟᱹᱭ ᱠᱳᱥᱚᱞᱞᱟ ᱦᱟᱸᱥᱫᱟ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ, ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱥᱚᱝᱥᱚᱫ ᱥᱮ ᱫᱚᱨᱵᱟᱨ ᱨᱮᱭᱟᱜ ᱡᱟᱹᱯᱩᱫ ᱠᱷᱮᱛ ᱫᱩᱯᱲᱩᱵ ᱜᱟᱯᱟ ᱠᱷᱚᱱ ᱮᱦᱚᱵᱚᱜᱼᱟ᱾ ᱵᱟᱱᱟᱨ ᱠᱟᱸᱫᱷᱟ ᱨᱮᱭᱟᱜ ᱫᱩᱯᱲᱩᱵ ᱥᱩᱜᱩᱲ ᱥᱟᱹᱦᱤᱡ ᱪᱟᱹᱞᱩᱭ ᱫᱤᱥᱟᱹ ᱥᱚᱨᱠᱟᱨ ᱫᱚ ᱛᱮᱦᱮᱧ ᱡᱷᱚᱛᱚᱢ ᱫᱚᱞᱟᱜ ᱢᱤᱫ ᱫᱩᱯᱲᱩᱵ ᱮ ᱰᱟᱠᱮ ᱞᱮᱫᱼᱟ᱾ ᱥᱟᱶ ᱥᱟᱶᱛᱮ ᱞᱳᱠᱥᱚᱵᱷᱟ ᱨᱮᱱ ᱜᱟᱞᱚᱪᱤᱭᱟᱹ ᱢᱟᱱᱚᱛᱟᱱ ᱳᱢ ᱵᱤᱨᱞᱟ ᱦᱚᱸ ᱛᱮᱦᱮᱧ ᱡᱩᱫᱟᱹ ᱡᱩᱫᱟᱹ ᱨᱟᱡᱽᱟᱹᱨᱤ ᱫᱚᱞ ᱨᱮᱱ ᱞᱤᱰᱟᱨ ᱠᱚ ᱥᱟᱶ ᱮ ᱫᱩᱲᱩᱵ ᱧᱟᱯᱟᱢ ᱞᱮᱱᱟ᱾ ᱚᱱᱛᱮ ᱨᱟᱡᱽᱡᱚᱥᱚᱵᱷᱟ ᱨᱮᱱ ᱪᱟᱨᱮᱛ ᱢᱟᱱᱚᱛᱟᱱ ᱮᱢ ᱵᱷᱮᱝᱠᱟᱭᱟ ᱱᱟᱭᱰᱩ ᱦᱚᱸ ᱨᱟᱡᱽᱟᱹᱨᱤ ᱫᱚᱞ ᱨᱮᱱ ᱞᱤᱰᱟᱨ ᱠᱚ ᱥᱟᱶ ᱮ ᱫᱩᱲᱩᱵ ᱧᱟᱯᱟᱢ ᱞᱮᱱᱟ᱾ ᱱᱤᱭᱟᱹ ᱫᱷᱟᱣᱟᱜ ᱫᱩᱯᱲᱩᱵ ᱨᱮ 29 ᱜᱚᱴᱟᱝ ᱵᱤᱞ ᱥᱮ ᱵᱤᱫᱷᱤ ᱥᱟᱢᱟᱝᱚᱜᱼᱟ ᱢᱮᱱᱛᱮ ᱫᱚᱨᱵᱟᱨ ᱯᱟᱦᱴᱟ ᱨᱮᱱ ᱢᱚᱱᱛᱨᱤ ᱢᱟᱱᱚᱛᱟᱱ ᱯᱨᱚᱦᱞᱟᱫ ᱡᱳᱥᱤ ᱢᱮᱱ ᱟᱠᱟᱫᱼᱟ᱾ ᱱᱚᱣᱟ ᱠᱚ ᱢᱩᱫᱽᱨᱮ ᱛᱩᱨᱩᱭ ᱜᱚᱴᱟᱝ ᱫᱚ ᱟᱹᱱ ᱛᱮ ᱛᱮᱭᱟᱨᱚᱜ ᱵᱚᱪᱚᱜ ᱦᱚᱸ ᱦᱮᱱᱟᱜᱼᱟ᱾ ᱨᱟᱡᱽᱡᱚᱥᱚᱵᱷᱟ ᱨᱮᱱ ᱵᱤᱨᱳᱫᱷᱤ ᱫᱚᱞ ᱞᱤᱰᱟᱨ ᱢᱟᱱᱚᱛᱟᱱ ᱢᱚᱞᱞᱤᱠᱟᱨᱡᱩᱱ ᱠᱷᱟᱲᱜᱮ ᱫᱤᱥᱩᱣᱟᱹ ᱦᱤᱛ ᱥᱟᱶ ᱡᱚᱯᱚᱲ ᱥᱟᱛᱟᱢ ᱠᱚ ᱤᱫᱤ ᱠᱟᱛᱮ ᱫᱩᱯᱲᱩᱵ ᱨᱮ ᱡᱚᱛᱷᱟᱛ ᱥᱟᱹᱦᱤᱡ ᱜᱟᱯᱟᱞᱢᱟᱨᱟᱣ ᱮ ᱱᱮᱦᱚᱨ ᱟᱠᱟᱱᱟ᱾ ᱢᱮᱱ ᱛᱚᱨᱟ ᱞᱮᱠ ᱠᱟᱱᱟ, ᱡᱟᱹᱯᱩᱫ ᱠᱷᱮᱯ ᱫᱩᱯᱲᱩᱵ ᱫᱚ ᱫᱟᱨᱟᱠᱟᱱ ᱟᱜᱚᱥᱴ ᱪᱟᱸᱫᱚ 19 ᱢᱟᱹᱦᱤᱛ ᱦᱟᱹᱵᱤᱡ ᱛᱚᱸᱜᱮ ᱛᱟᱦᱮᱱᱟ᱾ ᱥᱚᱝᱥᱚᱫ ᱢᱮᱱᱮᱠ ᱫᱚᱨᱵᱟᱨ ᱨᱮᱭᱟᱜ ᱡᱟᱹᱯᱩᱫ ᱠᱷᱮᱯ ᱫᱩᱯᱲᱩᱵ ᱞᱟᱦᱟ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭᱟᱜ ᱯᱟᱛᱟᱨ ᱥᱮᱫ ᱛᱮ ᱫᱚᱨᱵᱟᱨ ᱵᱟᱠᱷᱳᱞ ᱨᱮ ᱛᱮᱦᱮᱧ ᱡᱷᱚᱛᱚᱢ ᱫᱚᱞᱟᱜ ᱢᱤᱫ ᱫᱩᱯᱲᱩᱵ ᱦᱩᱭᱟ᱾ ᱵᱟᱱᱟᱨ ᱠᱟᱸᱫᱷᱟ ᱨᱮᱭᱟᱜ ᱠᱟᱢᱠᱟᱡᱽ ᱥᱩᱜᱩᱲ ᱥᱟᱹᱦᱤᱡ ᱥᱩᱥᱟᱹᱨ ᱱᱤᱦᱤᱴ ᱠᱟᱜ ᱫᱤᱥᱟᱹ ᱨᱟᱡᱽᱟᱹᱨᱤ ᱫᱚᱞ ᱠᱚᱣᱟᱜ ᱜᱚᱲᱚ ᱥᱚᱯᱚᱦᱚᱫ ᱧᱟᱢ ᱠᱷᱟᱹᱛᱤᱨ ᱜᱮ ᱱᱚᱣᱟ ᱫᱩᱯᱲᱩᱵ ᱫᱚ ᱢᱮᱱᱛᱮ ᱵᱟᱰᱟᱭ ᱟᱠᱟᱱᱟ᱾ ᱫᱤᱥᱚᱢ ᱨᱮ ᱫᱤᱱᱟᱹᱢ ᱠᱳᱨᱳᱱᱟ ᱩᱱᱩᱪᱟᱹᱲ ᱱᱟᱥᱮ ᱠᱚᱢ ᱟᱠᱟᱱ ᱨᱮᱦᱚᱸ, ᱢᱮᱱᱠᱷᱟᱱ ᱜᱩᱨᱚᱜ ᱞᱮᱠᱷᱟ ᱵᱟᱲᱦᱟᱣ ᱟᱠᱟᱱᱟ᱾ ᱦᱚᱞᱟ ᱱᱟᱣᱟ ᱠᱟᱨᱛᱮ 38,079 ᱡᱚᱱᱟ ᱠᱳᱨᱳᱱᱟ ᱨᱮᱠᱚ ᱯᱟᱲᱟᱣ ᱟᱠᱟᱱᱟ᱾ ᱩᱱ ᱚᱠᱛᱮ 43,966 ᱡᱚᱱᱟ ᱠᱳᱨᱳᱱᱟ ᱨᱩᱜᱤ ᱦᱚᱸᱠᱚ ᱵᱩᱜᱤ ᱟᱠᱟᱱᱟ᱾ ᱱᱚᱛᱮ ᱦᱚᱞᱟ 560 ᱡᱚᱱᱟ ᱠᱳᱨᱳᱱᱟ ᱨᱩᱜᱤᱭᱟᱜ ᱡᱤᱣᱤ ᱵᱟᱹᱛᱤ ᱦᱚᱸ ᱤᱬᱤᱡ ᱟᱠᱟᱱᱟ᱾ ᱠᱮᱱᱫᱨᱤᱭᱚ ᱦᱚᱲᱢᱚ ᱥᱟᱶᱟᱨ ᱢᱚᱱᱛᱨᱚᱠᱟᱜ ᱦᱚᱞᱟ ᱥᱚᱫᱚᱨ ᱨᱤᱯᱳᱨᱴ ᱨᱮ ᱱᱚᱣᱟ ᱵᱟᱰᱟᱭ ᱟᱠᱟᱱᱟ᱾ ᱱᱚᱣᱟ ᱯᱚᱱᱚᱛ ᱨᱮ ᱦᱚᱞᱟ ᱱᱟᱣᱟ ᱠᱟᱨᱛᱮ 899 ᱡᱚᱱᱟ ᱠᱳᱨᱳᱱᱟ ᱨᱮᱠᱚ ᱯᱟᱲᱟᱣ ᱟᱠᱟᱱᱟ᱾ ᱩᱱ ᱚᱠᱛᱮ 1042 ᱡᱚᱱᱟ ᱠᱳᱨᱳᱱᱟ ᱨᱩᱜᱤ ᱦᱚᱸᱠᱚ ᱯᱷᱟᱹᱨᱭᱟᱹ ᱟᱠᱟᱱᱟ᱾ ᱯᱟᱨᱚᱢᱮᱱ 24 ᱴᱟᱲᱟᱝ ᱵᱷᱤᱛᱨᱤ ᱨᱮ ᱱᱚᱣᱟ ᱯᱚᱱᱚᱛ ᱨᱮ ᱤᱨᱟᱹᱞ ᱡᱚᱱᱟ ᱠᱳᱨᱳᱱᱟ ᱨᱩᱜᱤ ᱠᱚ ᱜᱚᱡ ᱟᱠᱟᱱᱟ᱾ ᱱᱚᱛᱮ ᱠᱳᱨᱳᱱᱟ ᱩᱱᱩᱪᱟᱹᱲ ᱠᱚᱣᱟᱜ ᱞᱮᱠᱷᱟ ᱞᱮᱠᱟᱛᱮ ᱡᱷᱚᱛᱚᱢ ᱠᱷᱚᱱ ᱪᱮᱛᱟᱱ ᱨᱮ ᱫᱟᱨᱡᱤᱞᱤᱝ, ᱫᱚᱥᱟᱨ ᱴᱷᱟᱶ ᱨᱮ ᱩᱛᱛᱚᱨ 24 ᱯᱚᱨᱜᱚᱱᱟ ᱟᱨ ᱢᱚᱬᱮᱭᱟᱱᱟᱜ ᱴᱷᱟᱶ ᱨᱮᱫᱚ ᱠᱳᱞᱠᱟᱛᱟ ᱦᱮᱱᱟᱜᱼᱟ᱾ ᱯᱚᱱᱚᱛ ᱦᱚᱲᱢᱚ ᱥᱟᱶᱟᱨ ᱫᱚᱯᱛᱚᱨᱟᱜ ᱦᱚᱞᱟ ᱥᱤᱸᱜᱟᱹᱲ ᱥᱚᱫᱚᱨ ᱵᱩᱞᱮᱴᱤᱱ ᱨᱮ ᱱᱚᱣᱟ ᱵᱟᱰᱟᱭ ᱟᱠᱟᱱᱟ᱾ ᱠᱳᱨᱳᱱᱟ ᱴᱤᱠᱟᱹ ᱮᱢᱚᱜ ᱞᱮᱠᱷᱟ 40 ᱠᱟᱨᱳᱲ 44 ᱞᱟᱠᱷ ᱮ ᱯᱟᱨᱚᱢ ᱟᱠᱟᱫᱼᱟ᱾ ᱦᱚᱞᱟ 46 ᱞᱟᱠᱷ 38 ᱰᱳᱡᱽ ᱴᱤᱠᱟᱹ ᱮᱢ ᱟᱠᱟᱣᱟᱫ ᱠᱚᱣᱟ᱾ ᱩᱱᱠᱩ ᱢᱩᱫᱽᱨᱮ 18 ᱠᱷᱚᱱ 44 ᱵᱚᱪᱷᱚᱨ ᱩᱢᱮᱨ ᱨᱮᱱ 21 ᱞᱟᱠᱷ 18 ᱦᱟᱡᱟᱨ ᱯᱳᱭᱞᱳ ᱰᱳᱡᱽ ᱟᱨ 2 ᱞᱟᱠᱷ 33 ᱦᱟᱡᱟᱨ ᱫᱚᱥᱟᱨ ᱰᱳᱡᱽ ᱠᱚ ᱧᱟᱢ ᱟᱠᱟᱫᱼᱟ᱾ ᱱᱩᱠᱩ ᱦᱟᱞᱚ ᱱᱚᱣᱟ ᱩᱢᱮᱨ ᱵᱷᱤᱛᱤᱨ ᱨᱮᱱ 12 ᱠᱟᱨᱳᱲ 44 ᱞᱟᱠᱷ ᱠᱷᱚᱱ ᱦᱚᱸ ᱵᱟᱹᱲᱛᱤ ᱰᱳᱡᱽ ᱮᱢ ᱟᱠᱟᱣᱟᱫ ᱠᱚᱣᱟ᱾ ᱱᱚᱣᱟ ᱯᱚᱱᱚᱛ ᱨᱮ ᱠᱳᱨᱳᱱᱟ ᱩᱱᱩᱪᱟᱹᱲ ᱥᱟᱢᱵᱲᱟᱣ ᱨᱮ ᱟᱹᱜᱩᱭ ᱫᱤᱥᱟᱹ ᱠᱳᱵᱷᱤᱰ ᱱᱤᱭᱟᱢ ᱵᱤᱫᱷᱤ ᱛᱟᱲᱟᱢ ᱯᱟᱨᱚᱢ ᱞᱮᱠᱷᱟᱱ ᱱᱮ ᱵᱮᱛᱟᱨ ᱠᱷᱚᱱ ᱫᱚ ᱟᱢᱫᱟ ᱠᱟᱹᱣᱰᱤ ᱯᱷᱩᱨᱟᱹᱱ ᱟᱹᱫᱟᱹᱭ ᱢᱟ ᱦᱮᱱᱟᱜ ᱜᱮ, ᱚᱱᱟ ᱥᱟᱶ ᱥᱟᱶᱛᱮ ᱩᱱᱤ ᱵᱤᱨᱩᱫᱷ ᱠᱚᱲᱟ ᱵᱮᱵᱚᱥᱛᱷᱟ ᱦᱟᱛᱟᱣ ᱦᱚᱸ ᱯᱚᱱᱚᱛ ᱥᱟᱥᱚᱱ ᱛᱟᱹᱨᱤ ᱫᱚ ᱦᱩᱠᱩᱢᱮ ᱡᱟᱹᱨᱤ ᱟᱠᱟᱫᱼᱟ᱾ ᱠᱳᱵᱷᱤᱰ ᱱᱤᱭᱟᱢ ᱵᱤᱫᱷᱤ ᱠᱚᱲᱟ ᱥᱟᱺᱦᱤᱡ ᱢᱟᱱᱟᱣ ᱵᱟᱛᱟᱣ ᱫᱤᱥᱟᱹ ᱢᱩᱠᱷᱤᱭᱟᱹ ᱥᱚᱪᱤᱵᱽ ᱢᱟᱱᱚᱛᱟᱱ ᱦᱚᱨᱤᱠᱨᱤᱥᱱᱚ ᱫᱤᱵᱮᱫᱤ ᱫᱚ ᱦᱚᱞᱟ ᱡᱷᱚᱛᱚᱢ ᱡᱮᱞᱟ ᱨᱮᱱ ᱡᱮᱞᱟ ᱥᱟᱥᱚᱱᱤᱭᱟᱹ, ᱢᱩᱠᱷᱤᱭᱟᱹ ᱦᱚᱲᱢᱚ ᱥᱟᱶᱟᱨ ᱜᱟᱹᱞᱤᱢ, ᱯᱩᱞᱤᱥ ᱥᱩᱯᱟᱨ ᱥᱟᱶᱛᱮ ᱠᱚᱢᱤᱥᱚᱱᱟᱨ ᱠᱚ ᱥᱟᱶ ᱦᱚᱸᱭ ᱜᱟᱯᱟᱞᱢᱟᱨᱟᱣ ᱟᱠᱟᱫᱼᱟ᱾ ᱚᱞᱤᱢᱯᱤᱠ ᱠᱷᱮᱞᱚᱸᱰ ᱨᱮ ᱥᱮᱞᱮᱫᱚᱜ ᱫᱤᱥᱟᱹ 54 ᱡᱚᱱᱟ ᱠᱷᱮᱞᱚᱸᱰᱤᱭᱟᱹ ᱥᱟᱶᱛᱮ 88 ᱡᱚᱱᱟ ᱦᱟᱜ ᱯᱳᱭᱞᱳ ᱠᱷᱮᱯ ᱵᱷᱟᱨᱚᱛᱤᱭᱚ ᱫᱚᱞ ᱮᱱᱟᱝ ᱥᱮᱛᱟᱜ ᱴᱳᱠᱤᱭᱳ ᱛᱮ ᱥᱮᱴᱮᱨ ᱟᱠᱟᱱᱟ᱾ ᱱᱚᱛᱮ ᱠᱷᱮᱞᱚᱸᱰ ᱮᱦᱚᱵᱚᱜ ᱞᱟᱦᱟ ᱠᱳᱨᱳᱱᱟ ᱤᱫᱤ ᱠᱟᱛᱮ ᱵᱷᱟᱹᱵᱤᱛ ᱵᱟᱲᱦᱟᱣᱚᱜ ᱠᱟᱱᱟ, ᱪᱮᱫᱟᱜ ᱥᱮ ᱛᱮᱦᱮᱧ ᱜᱮᱢᱥ ᱵᱷᱤᱞᱮᱡᱽ ᱨᱮ ᱟᱨᱦᱚᱸ ᱵᱟᱨ ᱡᱚᱱᱟ ᱠᱳᱨᱳᱱᱟ ᱨᱮᱠᱤᱱ ᱯᱟᱲᱟᱣ ᱟᱠᱟᱱᱟ ᱢᱮᱱᱛᱮ ᱠᱚᱢᱤᱴᱤ ᱯᱟᱦᱴᱟ ᱠᱷᱚᱱ ᱢᱮᱱ ᱟᱠᱟᱱᱟ᱾ ᱛᱚᱵᱮ ᱩᱱᱠᱤᱱ ᱫᱚ ᱚᱠᱟ ᱫᱤᱥᱚᱢ ᱨᱤᱱ ᱠᱟᱱᱟ ᱠᱤᱱ, ᱚᱱᱟ ᱫᱚ ᱵᱟᱝ ᱥᱚᱫᱚᱨ ᱟᱠᱟᱱᱟ᱾ ᱧᱩᱢ ᱛᱚᱨᱟ ᱞᱮᱠ ᱠᱟᱱᱟ, ᱚᱞᱤᱢᱯᱤᱠ ᱠᱷᱮᱞᱚᱸᱰ ᱮᱦᱚᱵᱚᱜ ᱛᱮ ᱟᱨ 5 ᱢᱟᱦᱟ ᱵᱟᱹᱠᱤ ᱦᱮᱱᱟᱜᱼᱟ᱾ ᱵᱟᱯᱞᱟ ᱧᱩᱛᱩᱢ ᱛᱮ ᱵᱷᱩᱣᱟᱹ ᱥᱮ ᱱᱚᱠᱚᱞ ᱠᱟᱨᱰ ᱛᱮᱭᱟᱨ ᱠᱟᱛᱮ ᱨᱩᱯᱚᱥᱨᱤ ᱯᱟᱱᱛᱷᱟ ᱨᱮ ᱥᱚᱨᱠᱟᱨᱤ ᱠᱟᱹᱣᱰᱤ ᱞᱚᱪᱷᱚᱭ ᱤᱫᱤ ᱠᱟᱛᱮ ᱱᱚᱞᱦᱟᱴᱤ 2 ᱱᱚᱢᱵᱚᱨ ᱵᱞᱚᱠ ᱨᱮᱱ ᱵᱤᱰᱤᱳ ᱦᱩᱢᱟᱭᱩᱱ ᱪᱳᱣᱫᱷᱩᱨᱤ ᱫᱚ ᱤᱨᱟᱹᱞ ᱡᱚᱱᱟ ᱵᱤᱨᱩᱫᱷ ᱛᱮ ᱱᱚᱞᱦᱟᱴᱤ ᱛᱷᱟᱱᱟ ᱨᱮ ᱞᱟᱹᱞᱤᱥ ᱟᱠᱟᱱᱟ᱾ ᱱᱚᱞᱦᱟᱴᱤ ᱵᱞᱚᱠ ᱨᱮᱭᱟᱜ ᱱᱚᱣᱟᱯᱟᱲᱟ ᱟᱛᱳ ᱨᱮᱱ ᱢᱚᱢᱮᱱᱟ ᱠᱷᱟᱛᱩᱱ, ᱨᱚᱵᱤᱱᱟ ᱠᱷᱟᱛᱩᱱ, ᱥᱚᱢᱟᱯᱛᱤ ᱫᱟᱥ, ᱦᱟᱥᱱᱮᱨᱟ ᱠᱷᱟᱛᱩᱱ, ᱞᱚᱥᱤᱱᱟ ᱠᱷᱟᱛᱩᱱ, ᱢᱩᱨᱥᱮᱫᱟ ᱠᱷᱟᱛᱩᱱ ᱟᱨ ᱛᱤᱞᱳᱨᱟ ᱟᱛᱳ ᱨᱮᱱ ᱜᱳᱣᱨᱤ ᱢᱟᱞ ᱥᱟᱶᱛᱮ ᱟᱥᱟ ᱢᱟᱞ, ᱱᱩᱠᱩ ᱫᱚ 4 ᱥᱮᱨᱢᱟ ᱞᱟᱦᱟ ᱨᱮᱠᱚ ᱡᱟᱶᱟᱭ ᱟᱠᱟᱫ ᱠᱚᱣᱟ᱾ ᱜᱤᱫᱟᱹᱨ ᱯᱤᱫᱟᱹᱨ ᱦᱚᱸ ᱦᱮᱱᱟᱜ ᱠᱚ ᱛᱟᱠᱚᱣᱟ᱾ ᱢᱮᱱᱠᱷᱟᱱ ᱚᱱᱟ ᱠᱟᱛᱷᱟ ᱜᱳᱯᱚᱱ ᱠᱟᱛᱮ ᱩᱱᱠᱩ ᱫᱚ ᱟᱠᱚ ᱧᱩᱛᱩᱢ ᱛᱮ ᱵᱟᱯᱞᱟ ᱠᱟᱨᱰ ᱛᱮᱭᱟᱨ ᱠᱟᱛᱮ ᱨᱩᱯᱚᱥᱨᱤ ᱯᱟᱱᱛᱷᱟ ᱟᱣᱛᱟᱨᱮ 25,000 ᱴᱟᱠᱟ ᱠᱟᱛᱮ ᱠᱚ ᱵᱟᱜᱟᱣ ᱟᱠᱟᱣᱟᱱᱟ᱾ ᱩᱲᱤᱥᱥᱟ ᱥᱚᱨᱠᱟᱨ ᱫᱚ ᱛᱚᱸᱜᱮ ᱡᱩᱞᱟᱭ ᱪᱟᱸᱫᱚ 26 ᱢᱟᱹᱦᱤᱛ ᱠᱷᱚᱱ 10 ᱟᱨ 12 ᱪᱟᱱᱟᱪ ᱨᱮᱱ ᱯᱟᱹᱴᱷᱩᱣᱟᱹ ᱠᱚ ᱥᱠᱩᱞ ᱦᱮᱡ ᱠᱟᱛᱮ ᱚᱞ ᱯᱚᱲᱦᱚᱱ ᱨᱮ ᱦᱮᱸᱥᱟᱭ ᱮᱢ ᱟᱠᱟᱫᱼᱟ᱾ ᱛᱚᱵᱮ ᱡᱟᱦᱟᱸᱭ ᱯᱟᱹᱴᱷᱩᱣᱟᱹ ᱥᱠᱩᱞ ᱵᱟᱝ ᱦᱮᱡ ᱥᱟᱱᱟ ᱨᱮᱫᱚ ᱩᱱᱠᱩ ᱞᱟᱹᱜᱤᱫ ᱚᱱᱞᱟᱭᱤᱱ ᱠᱞᱟᱥ ᱦᱚᱸ ᱪᱟᱹᱞᱩ ᱛᱟᱦᱮᱱᱟ᱾ ᱱᱚᱛᱮ ᱯᱚᱱᱚᱛ ᱥᱚᱨᱠᱟᱨ ᱫᱚ ᱡᱷᱚᱛᱚᱢ ᱥᱚᱨᱠᱟᱨᱤ ᱠᱟᱹᱢᱤᱭᱟᱹ ᱜᱮ ᱫᱚᱯᱛᱚᱨ ᱦᱤᱡᱩᱜ ᱦᱩᱠᱩᱢ ᱦᱚᱸᱭ ᱡᱟᱹᱨᱤ ᱟᱠᱟᱫᱼᱟ ᱢᱮᱱᱛᱮ ᱵᱟᱰᱟᱭ ᱟᱠᱟᱱᱟ᱾ ᱫᱤᱥᱚᱢ ᱡᱟᱠᱟᱛ ᱨᱮ ᱥᱚᱨᱠᱟᱨᱤ ᱴᱤᱠᱟᱹ ᱮᱢᱚᱜ ᱠᱮᱱᱫᱨᱚ ᱠᱚᱨᱮ 18 ᱵᱚᱪᱷᱚᱨ ᱩᱢᱮᱨ ᱠᱷᱚᱱ ᱵᱟᱹᱲᱛᱤ ᱡᱷᱚᱛᱚᱢ ᱜᱮ ᱵᱮᱜᱚᱨ ᱜᱚᱱᱚᱝ ᱛᱮ ᱠᱳᱵᱷᱤᱰ ᱴᱤᱠᱟᱹ ᱮᱢᱟ ᱟᱠᱚ ᱠᱟᱱᱟ᱾ ᱡᱩᱣᱟᱹᱱ ᱟᱸᱡᱚᱢᱤᱭᱟᱹ ᱠᱚᱴᱷᱮᱱ ᱟᱞᱮᱭᱟᱜ ᱟᱨᱫᱟᱥ, ᱴᱤᱠᱟᱹ ᱦᱟᱛᱟᱣ ᱯᱮ, ᱮᱴᱟᱜ ᱠᱚᱦᱚᱸ ᱴᱤᱠᱟᱹ ᱦᱟᱛᱟᱣ ᱨᱮ᱾ ᱠᱳᱨᱳᱱᱟ ᱨᱮᱭᱟᱜ ᱵᱤᱯᱚᱫ ᱫᱚ ᱱᱤᱛ ᱦᱚᱸ ᱦᱮᱱᱟᱜ ᱜᱮᱭᱟ᱾ ᱚᱱᱟᱛᱮ ᱞᱟᱹᱠᱛᱤ ᱵᱮᱜᱚᱨ ᱚᱲᱟᱜ ᱨᱮᱜᱮ ᱛᱟᱦᱮᱱ ᱥᱟᱶᱛᱮ ᱠᱳᱵᱷᱤᱰ ᱱᱮᱭᱟᱢ ᱵᱤᱫᱷᱤ ᱦᱚᱸ ᱢᱟᱱᱟᱣ ᱵᱟᱛᱟᱣ ᱡᱟᱹᱨᱩᱲ ᱠᱟᱱᱟ᱾ ᱴᱷᱤᱠ ᱥᱟᱺᱦᱤᱡ ᱟᱨ ᱱᱤᱦᱟᱹᱛ ᱜᱮ ᱢᱟᱥᱠ ᱦᱚᱨᱚᱜ ᱦᱩᱭᱩᱜᱼᱟ᱾ ᱱᱤᱨᱟᱹᱭ ᱥᱟᱺᱜᱤᱧ ᱵᱩᱡᱟᱹᱭ ᱫᱚᱦᱚᱭ ᱫᱤᱥᱟᱹ, 2 ᱜᱚᱡ ᱥᱟᱺᱜᱤᱧ ᱨᱮ ᱛᱟᱦᱮᱱ ᱦᱩᱭᱩᱜᱼᱟ᱾ ᱥᱟᱶᱛᱮ ᱛᱤ, ᱢᱩ, ᱢᱚᱪᱟ ᱥᱟᱨᱟ ᱜᱷᱟᱹᱲᱤ ᱥᱟᱯᱷᱟ ᱥᱟᱹᱯᱷᱤ ᱫᱚᱦᱚᱭ ᱞᱟᱹᱠᱛᱤ ᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱞᱟᱜᱽᱲᱮ ᱥᱮᱨᱮᱧ᱾ ᱥᱮᱨᱮᱧ ᱮᱫᱟ ᱠᱚ ᱞᱚᱠᱠᱷᱚᱱ ᱴᱩᱰᱩ ᱟᱨ ᱥᱟᱶᱛᱮᱱ ᱠᱚ᱾ ᱟᱠᱷᱲᱟ ᱢᱟ ᱟᱠᱷᱲᱟ, ᱢᱟᱹᱡᱷᱤ ᱵᱟᱵᱟᱭ ᱟᱠᱷᱲᱟ, ᱛᱟᱞᱟ ᱠᱩᱞᱦᱤ ᱟᱠᱷᱲᱟ, ᱫᱷᱚᱨᱚᱢ ᱟᱠᱷᱲᱟ, ᱛᱟᱞᱟ ᱠᱩᱞᱦᱤ ᱟᱠᱷᱲᱟ, ᱫᱷᱚᱨᱚᱢ ᱟᱠᱷᱲᱟ᱾ ᱞᱚᱠᱠᱷᱚᱱ ᱴᱩᱰᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱥᱟᱶᱛᱟ ᱨᱮ ᱠᱩᱫᱩᱢ ᱨᱮᱱᱟᱜ ᱜᱚᱱᱚᱝ᱾ ᱱᱚᱣᱟ ᱥᱟᱛᱟᱢ ᱵᱟᱵᱚᱛ ᱛᱷᱩᱛᱤ, ᱛᱷᱩᱛᱤᱭᱮᱫᱟᱭ ᱵᱤᱠᱨᱚᱢ ᱦᱮᱢᱵᱽᱨᱚᱢ᱾ ᱥᱟᱶᱛᱟ ᱫᱚ ᱛᱮᱭᱟᱨᱚᱜᱼᱟ ᱢᱟᱹᱱᱢᱤ ᱠᱚ ᱟᱛᱮ, ᱟᱨ ᱢᱟᱹᱱᱢᱤ ᱫᱚ ᱢᱟᱹᱱᱢᱤ ᱞᱮᱠᱟᱛᱮ ᱠᱚ ᱛᱟᱦᱮᱱᱟ ᱟᱠᱚᱣᱟᱜ ᱨᱚᱲ ᱜᱟᱞᱢᱟᱨᱟᱣ, ᱮᱱᱮᱡ ᱥᱮᱨᱮᱧ, ᱛᱷᱩᱛᱤ ᱵᱤᱱᱛᱤ, ᱠᱩᱫᱩᱢ ᱠᱟᱹᱦᱱᱤ ᱮᱢᱟᱱ ᱠᱚ ᱟᱛᱮ᱾ ᱱᱚᱣᱟ ᱠᱚ ᱠᱩᱫᱩᱢ ᱠᱟᱹᱦᱱᱤ ᱛᱟᱞᱟ ᱨᱮᱜᱮ ᱥᱟᱶᱛᱟ ᱨᱮᱱᱟᱜ ᱡᱩᱜᱽ ᱡᱩᱜᱽ ᱨᱮᱱᱟᱜ ᱪᱤᱛᱟᱹᱨ ᱠᱚᱦᱚᱸ ᱪᱷᱟᱵᱟ ᱢᱮᱱᱟᱜᱼᱟ᱾ ᱱᱚᱣᱟ ᱠᱚ ᱠᱩᱫᱩᱢ ᱠᱟᱹᱦᱱᱤ ᱛᱷᱩᱛᱤ ᱵᱤᱱᱛᱤ ᱟᱛᱮ ᱜᱮ ᱟᱨᱦᱚᱸ ᱛᱮᱭᱟᱨᱚᱜᱼᱟ ᱥᱟᱶᱦᱮᱫ᱾ ᱥᱟᱶᱦᱮᱫ ᱛᱮᱭᱟᱨ ᱨᱟᱠᱟᱵ ᱨᱮ ᱱᱚᱝᱠᱟᱱᱟᱜ ᱞᱟᱹᱭ ᱪᱟᱞ ᱠᱟᱛᱷᱟ ᱛᱮ ᱦᱮᱡ ᱟᱹᱜᱩ ᱟᱠᱟᱱ ᱜᱤᱫᱽᱨᱟᱹ ᱵᱟᱣᱞᱤ, ᱠᱩᱫᱩᱢ, ᱢᱮᱱ ᱠᱟᱛᱷᱟ, ᱵᱷᱮᱱᱛᱟ ᱠᱟᱛᱷᱟ, ᱵᱤᱱᱛᱤ ᱥᱮᱨᱮᱧ ᱮᱢᱟᱱ ᱠᱚᱜᱮ ᱥᱟᱶᱦᱮᱫ ᱨᱮᱱᱟᱜ ᱯᱷᱮᱰᱟᱛ ᱫᱚ᱾ ᱟᱵᱚᱣᱟᱜ ᱥᱟᱱᱛᱟᱲ ᱥᱟᱶᱛᱟ ᱨᱮᱦᱚᱸ ᱱᱚᱝᱠᱟᱱᱟᱜ ᱠᱩᱫᱩᱢ ᱠᱟᱹᱦᱱᱤ, ᱛᱷᱩᱛᱤ ᱵᱤᱱᱛᱤ ᱠᱚᱫᱚ ᱟᱹᱰᱤ ᱟᱭᱢᱟ ᱥᱮᱫᱟᱭ ᱠᱷᱚᱱ ᱜᱮ ᱞᱟᱹᱭ ᱪᱟᱞ ᱠᱟᱛᱷᱟ ᱛᱮ ᱢᱚᱪᱟ ᱢᱚᱪᱟ ᱛᱮ ᱨᱚᱲ ᱟᱹᱜᱩ ᱟᱠᱟᱱᱟ᱾ ᱱᱚᱣᱟ ᱠᱚ ᱫᱷᱚᱱ ᱟᱛᱮ ᱜᱮ ᱥᱟᱱᱛᱟᱲ ᱥᱟᱶᱛᱟ ᱦᱚᱸ ᱫᱷᱤᱨᱤ ᱦᱩᱨᱩᱫ ᱞᱮᱠᱟ ᱦᱟᱱᱮ ᱛᱤᱥ ᱠᱷᱚᱱ ᱪᱚᱝ ᱛᱤᱸᱜᱩ ᱠᱮᱴᱮᱡ ᱢᱮᱱᱟᱜᱼᱟ᱾ ᱛᱮᱦᱮᱧᱟᱜ ᱜᱟᱞᱢᱟᱨᱟᱣ ᱫᱚ ᱥᱟᱱᱛᱟᱲᱤ ᱠᱩᱫᱩᱢ ᱨᱮ ᱟᱵᱚᱣᱟᱜ ᱥᱟᱶᱛᱟ ᱪᱤᱛᱟᱹᱨ᱾ ᱯᱳᱭᱞᱳ ᱛᱤᱧ ᱞᱟᱹᱭᱟ, ᱠᱩᱫᱩᱢ ᱫᱚ ᱪᱮᱫ ᱠᱟᱱᱟ? ᱠᱩᱫᱩᱢ ᱫᱚ ᱢᱤᱫ ᱞᱮᱠᱟᱱ ᱠᱩᱞᱤ ᱛᱮᱭᱟᱜ ᱥᱮ ᱠᱩᱠᱞᱤ ᱜᱮ ᱠᱟᱱᱟ, ᱡᱟᱦᱟᱸ ᱫᱚ ᱠᱩᱠᱞᱤ ᱛᱮᱫ ᱵᱷᱮᱫ ᱠᱟᱛᱷᱟ ᱛᱮ ᱨᱚᱲᱚᱜᱼᱟ᱾ ᱤᱧᱟᱹᱜ ᱩᱭᱦᱟᱹᱨ ᱟᱨ ᱟᱭ ᱩᱢᱟᱹᱱ ᱡᱟᱹᱱᱤᱡ ᱠᱷᱟᱱ ᱠᱩᱫᱟᱹᱣᱮᱢ ᱠᱟᱛᱷᱟ ᱠᱷᱚᱱ ᱜᱮ ᱠᱩᱫᱩᱢ ᱧᱩᱛᱩᱢ ᱫᱚ ᱦᱩᱭ ᱟᱠᱟᱱᱟ᱾ ᱟᱵᱚ ᱡᱚᱠᱷᱚᱱ ᱠᱩᱫᱩᱢ ᱵᱚᱱ ᱮᱦᱚᱵᱟ, ᱟᱫᱚ ᱱᱚᱝᱠᱟ ᱵᱚᱱ ᱢᱮᱱᱟ, "ᱠᱩᱫᱩᱢ ᱨᱮ ᱠᱩᱲᱤᱫ ᱠᱩᱲᱤᱫ᱾" ᱵᱷᱮᱫ ᱠᱟᱛᱷᱟ ᱫᱚ ᱯᱟᱞᱮ ᱱᱚᱝᱠᱟ, ᱠᱩᱫᱟᱹᱣᱮᱢ ᱠᱩᱲᱤᱫ᱾ ᱠᱩᱲᱤᱫ ᱡᱚᱠᱷᱚᱱ ᱥᱤᱢ ᱦᱚᱯᱚᱱ ᱜᱮᱰᱮ ᱦᱚᱯᱚᱱ ᱠᱚᱠᱚ ᱦᱟᱞᱚ ᱠᱚᱣᱟ, ᱟᱪᱠᱟ ᱜᱮ ᱡᱟᱦᱟᱸ ᱥᱮᱫ ᱠᱷᱚᱱ ᱥᱟᱸ ᱢᱮᱱᱛᱮ ᱦᱮᱡ ᱠᱟᱛᱮ ᱥᱤᱢ ᱮᱸᱜᱟ ᱦᱚᱸ ᱟᱫᱚ ᱟᱡ ᱨᱤᱱ ᱦᱚᱯᱚᱱ ᱠᱚ ᱵᱟᱧᱪᱟᱣ ᱠᱚ ᱞᱟᱹᱜᱤᱫ ᱠᱩᱲᱤᱫ ᱮ ᱠᱩᱫᱟᱹᱣᱮᱭᱟ᱾ ᱠᱩᱫᱩᱢ ᱨᱮᱫᱚ ᱥᱩᱱᱩᱢ ᱥᱟᱥᱟᱝ ᱢᱮᱥᱟ ᱚᱱᱠᱟᱱ ᱠᱟᱛᱷᱟ ᱠᱚ ᱡᱚᱲᱟᱣ ᱠᱚᱜᱼᱟ, ᱡᱟᱦᱟᱸ ᱫᱚ ᱢᱤᱫᱴᱟᱹᱝ ᱡᱤᱱᱤᱥ ᱥᱟᱶ ᱛᱩᱞᱟᱹ ᱡᱚᱠᱷᱟ ᱠᱟᱛᱮ ᱵᱷᱮᱫ ᱠᱟᱛᱷᱟ ᱛᱮ ᱚᱱᱟ ᱫᱚ ᱠᱩᱠᱞᱤ ᱛᱮᱫ ᱞᱟᱹᱭᱩᱜᱼᱟ᱾ ᱠᱩᱫᱩᱢ ᱨᱮᱫᱚ ᱟᱵᱚ ᱫᱚ ᱠᱟᱛᱷᱟ ᱵᱚᱱ ᱠᱩᱫᱟᱹᱣᱟ᱾ ᱠᱩᱫᱩᱢ ᱛᱟᱞᱟᱛᱮ ᱟᱵᱚ ᱫᱚ ᱵᱷᱮᱫ ᱠᱟᱛᱷᱟ ᱨᱮᱱᱟᱜ ᱩᱢᱩᱞ ᱯᱟᱸᱡᱟ ᱠᱟᱛᱮ ᱚᱱᱟ ᱨᱮᱱᱟᱜ ᱨᱚᱲ ᱨᱩᱣᱟᱹᱲ ᱥᱮ ᱞᱟᱹᱭ ᱛᱮᱫ ᱵᱚᱱ ᱯᱟᱸᱡᱟᱭᱟ᱾ ᱟᱵᱚᱣᱟᱜ ᱥᱟᱱᱛᱟᱲ ᱥᱟᱶᱛᱟ ᱨᱮ ᱠᱩᱫᱩᱢ ᱫᱚ ᱛᱤᱥ ᱥᱤᱨᱡᱚᱱ ᱞᱮᱱᱟ, ᱚᱱᱟ ᱫᱚ ᱚᱠᱚᱭ ᱦᱚᱸ ᱵᱟᱝ ᱠᱚ ᱞᱟᱹᱭ ᱫᱟᱲᱮᱭᱟᱜᱼᱟ᱾ ᱛᱚᱵᱮ ᱱᱚᱣᱟ ᱫᱚ ᱞᱟᱹᱭ ᱜᱟᱱᱚᱜᱼᱟ, ᱟᱵᱚᱣᱟᱜ ᱥᱟᱶᱛᱟ ᱨᱮᱱᱟᱜ ᱞᱟᱹᱠᱛᱤ ᱞᱮᱠᱟ ᱛᱮᱜᱮ ᱱᱚᱣᱟ ᱠᱩᱫᱩᱢ ᱫᱚ ᱥᱤᱨᱡᱚᱱ ᱞᱮᱱ ᱛᱟᱦᱮᱸ ᱠᱟᱱᱟ᱾ ᱦᱟᱱᱮ ᱛᱤᱥ ᱥᱮᱫᱟᱭ ᱠᱷᱚᱱ ᱪᱚᱝ ᱠᱩᱫᱩᱢ ᱫᱚ ᱥᱟᱱᱛᱟᱲ ᱦᱚᱯᱚᱱ ᱠᱚᱣᱟᱜ ᱡᱤᱭᱚᱱ ᱠᱷᱟᱸᱰᱟᱣ ᱛᱩᱞᱩᱡ ᱜᱮ ᱡᱚᱲᱟᱣ ᱢᱤᱫ ᱟᱠᱟᱱᱟ᱾ ᱱᱚᱣᱟ ᱠᱩᱫᱩᱢ ᱠᱟᱛᱷᱟ ᱨᱮᱫᱚ ᱠᱟᱛᱷᱟ ᱨᱮ ᱦᱮᱲᱮᱢ ᱨᱟᱥᱟ, ᱨᱚᱲ ᱨᱮᱱᱟᱜ ᱠᱟᱹᱭᱛᱩᱠ ᱟᱨ ᱵᱷᱚᱲᱚᱝ ᱛᱮᱫ ᱛᱟᱦᱮᱱᱟ᱾ ᱚᱱᱟᱛᱮ ᱢᱮᱱ ᱜᱟᱱᱚᱜᱼᱟ, ᱠᱩᱫᱩᱢ ᱫᱚ ᱨᱚᱲ ᱥᱟᱶᱦᱮᱫ ᱨᱮᱱᱟᱜ ᱢᱤᱫᱴᱟᱝ ᱜᱟᱵᱮ ᱛᱮᱫ ᱜᱮ ᱠᱟᱱᱟ᱾ ᱱᱤᱛᱚᱜ ᱫᱚᱵᱚᱱ ᱧᱮᱞᱟ ᱢᱤᱫ ᱵᱟᱨ ᱠᱩᱫᱩᱢ᱾ ᱠᱩᱫᱩᱢ ᱫᱚ ᱚᱱᱚᱬᱦᱮ ᱞᱮᱠᱟ ᱪᱷᱟᱸᱫᱟ ᱜᱟᱵᱟᱱ ᱛᱮᱦᱚᱸ ᱜᱟᱵᱟᱱ ᱦᱚᱸ ᱟᱸᱡᱚᱢᱚᱜᱼᱟ ᱟᱨ ᱠᱟᱛᱷᱟ ᱞᱮᱠᱟ ᱛᱮᱦᱚᱸ ᱟᱸᱡᱚᱢᱚᱜᱼᱟ᱾ ᱡᱮᱞᱮᱠᱟ, ᱠᱩᱫᱩᱢ ᱨᱮ ᱠᱩᱲᱤᱫ ᱠᱩᱲᱤᱫ, ᱰᱟᱝᱨᱤ ᱫᱚᱭ ᱵᱩᱨᱩᱢ ᱟᱠᱟᱱ, ᱡᱚᱲᱟ ᱫᱚᱭ ᱟᱹᱛᱤᱧ ᱠᱟᱱ᱾ ᱱᱚᱣᱟ ᱠᱩᱫᱩᱢ ᱫᱚ ᱚᱱᱚᱬᱦᱮ ᱞᱮᱠᱟ ᱜᱟᱵᱟᱱ ᱟᱠᱟᱱᱟ᱾ ᱱᱚᱣᱟ ᱨᱮᱱᱟᱜ ᱛᱮᱞᱟ ᱥᱮ ᱨᱚᱲ ᱨᱩᱣᱟᱹᱲ ᱛᱮᱫ ᱫᱚ ᱦᱩᱭᱩᱜ ᱠᱟᱱᱟ ᱠᱚᱸᱦᱰᱟ ᱟᱨ ᱱᱟᱹᱲᱤ᱾ ᱱᱚᱣᱟ ᱠᱩᱫᱩᱢ ᱨᱮ ᱰᱟᱝᱨᱤ ᱫᱚ ᱠᱚᱸᱦᱰᱟ ᱛᱩᱞᱩᱡ ᱟᱨ ᱡᱚᱲᱟ ᱫᱚ ᱱᱟᱹᱲᱤ ᱛᱩᱞᱩᱡ ᱛᱩᱞᱟᱹᱡᱚᱠᱷᱟ ᱟᱠᱟᱱᱟ᱾ ᱫᱚᱥᱟᱨ ᱛᱷᱚᱠ ᱨᱮᱱᱟᱜ ᱠᱩᱫᱩᱢ ᱫᱚ ᱠᱟᱛᱷᱟ ᱛᱮ ᱞᱮᱠᱟᱱᱟ, ᱡᱮᱞᱮᱠᱟ, ᱠᱩᱫᱩᱢ ᱨᱮ ᱠᱩᱲᱤᱫ ᱠᱩᱲᱤᱫ, ᱨᱟᱡᱽ ᱨᱮᱱ ᱯᱟᱣᱨᱟ ᱨᱩᱢ ᱠᱟᱛᱮ ᱠᱚ ᱟᱬᱜᱚᱱᱟ᱾ ᱱᱚᱣᱟ ᱨᱮᱱᱟᱜ ᱛᱮᱞᱟ ᱫᱚ ᱦᱩᱭᱩᱜ ᱠᱟᱱᱟ ᱥᱟᱨᱡᱚᱢ ᱡᱚ᱾ ᱱᱚᱣᱟ ᱠᱩᱫᱩᱢ ᱨᱮ ᱥᱟᱨᱡᱚᱢ ᱡᱚ ᱫᱚ ᱨᱟᱡᱽ ᱨᱮᱱ ᱯᱟᱨᱣᱟ ᱛᱩᱞᱩᱡ ᱠᱚ ᱛᱩᱞᱟᱹᱡᱚᱠᱷᱟ ᱟᱠᱟᱱᱟ᱾ ᱯᱟᱣᱨᱟ ᱡᱮᱞᱮᱠᱟ ᱢᱤᱫ ᱥᱟᱶᱛᱮ ᱟᱹᱰᱤᱜᱟᱱ ᱡᱟᱦᱟᱸ ᱨᱮᱠᱚ ᱩᱰᱟᱹᱣ ᱟᱬᱜᱚᱱᱟ, ᱚᱱᱠᱟᱜᱮ ᱥᱟᱨᱡᱚᱢ ᱡᱚ ᱦᱚᱸ ᱡᱚᱠᱷᱚᱱ ᱫᱟᱨᱮ ᱠᱷᱚᱱ ᱧᱩᱨᱩᱜᱼᱟ ᱢᱤᱫ ᱥᱟᱶᱛᱮ ᱟᱹᱰᱤᱜᱟᱱ, ᱩᱱ ᱫᱚ ᱯᱷᱮᱨ ᱯᱷᱤᱨᱤ ᱞᱮᱠᱟ ᱟᱹᱪᱩᱨᱚᱜᱼᱟ ᱥᱮ ᱯᱟᱣᱨᱟ ᱠᱚ ᱩᱰᱟᱹᱣ ᱟᱬᱜᱚᱱ ᱞᱮᱠᱟ ᱠᱚ ᱧᱮᱞᱚᱜᱼᱟ᱾ ᱱᱤᱛᱚᱜ ᱫᱚᱵᱚᱱ ᱧᱮᱞᱟ ᱠᱩᱫᱩᱢ ᱨᱮᱱᱟᱜ ᱞᱟᱹᱠᱛᱤ ᱫᱚ ᱚᱠᱟ ᱞᱮᱠᱟᱛᱮ ᱦᱮᱡ ᱞᱮᱱᱟ᱾ ᱡᱟᱦᱟᱱᱟᱜ ᱨᱮᱱᱟᱜ ᱜᱮ ᱞᱟᱹᱠᱛᱤ ᱵᱟᱝᱠᱷᱟᱱ ᱚᱱᱟ ᱨᱮᱱᱟᱜ ᱥᱤᱨᱡᱚᱱ ᱫᱚ ᱵᱟᱝ ᱦᱩᱭᱩᱜᱼᱟ᱾ ᱢᱤᱫ ᱚᱠᱛᱚ ᱛᱟᱦᱮᱸ ᱠᱟᱱᱟ, ᱦᱚᱲ ᱦᱚᱯᱚᱱ ᱠᱚ ᱥᱟᱨᱟᱫᱤᱱ ᱵᱟᱹᱫᱽ ᱵᱟᱹᱭᱦᱟᱹᱲ ᱨᱮ ᱠᱟᱹᱢᱤ ᱠᱟᱛᱮ ᱛᱟᱨᱟᱥᱤᱧ ᱚᱠᱛᱚ ᱚᱲᱟᱜ ᱠᱚ ᱨᱩᱣᱟᱹᱲᱟ᱾ ᱟᱫᱚ ᱥᱤᱸᱜᱟᱹᱲ ᱵᱮᱲᱟ ᱠᱤᱫᱩᱜ ᱫᱟᱜ ᱢᱟᱹᱰᱤ ᱠᱚ ᱟᱹᱣᱨᱤ ᱤᱥᱤᱱᱚᱜ ᱛᱮ ᱟᱹᱛᱩ ᱚᱲᱟᱜ ᱜᱷᱟᱨᱚᱸᱡᱽ ᱨᱮ ᱦᱩᱰᱤᱧ ᱦᱟᱯᱲᱟᱜ, ᱜᱚᱲᱚᱢ ᱠᱚᱲᱟ, ᱜᱚᱲᱚᱢ ᱠᱩᱲᱤ ᱠᱚ ᱟᱠᱚᱨᱤᱱ ᱜᱚᱲᱚᱢ ᱵᱟᱵᱟ, ᱜᱚᱲᱚᱢ ᱟᱭᱳ ᱛᱮᱠᱚ ᱴᱷᱮᱱ ᱠᱷᱚᱱ ᱠᱩᱫᱩᱢ ᱠᱟᱹᱦᱱᱤ ᱠᱚ ᱟᱸᱡᱚᱢ ᱪᱮᱫᱟ᱾ ᱜᱚᱲᱚᱢ ᱵᱟᱵᱟ, ᱜᱚᱲᱚᱢ ᱟᱭᱳ ᱛᱮᱠᱚ ᱦᱚᱸ ᱜᱚᱲᱚᱢ ᱠᱚᱲᱟ, ᱜᱚᱲᱚᱢ ᱠᱩᱲᱤ ᱠᱚ ᱠᱩᱫᱩᱢ ᱟᱛᱮ ᱠᱚ ᱵᱟᱣᱞᱤ ᱠᱚᱣᱟ, ᱡᱟᱛᱮ ᱟᱠᱚᱨᱤᱱ ᱮᱸᱜᱟᱛ ᱠᱚ ᱚᱲᱟᱜ ᱨᱮᱱᱟᱜ ᱤᱥᱤᱱ ᱵᱟᱥᱟᱝ ᱠᱟᱹᱢᱤ ᱠᱚ ᱤᱱᱟᱹᱜ ᱛᱮᱠᱚ ᱥᱟᱹᱛ ᱫᱟᱲᱮᱭᱟᱜ᱾ ᱜᱤᱫᱽᱨᱟᱹ ᱠᱚ ᱟᱫᱚ ᱨᱩᱭᱞᱩ ᱡᱷᱩᱭᱞᱩ ᱫᱩᱲᱩᱵ ᱴᱷᱟᱹᱨᱣᱟᱹ ᱠᱟᱛᱮ ᱠᱩᱫᱩᱢ ᱠᱟᱹᱦᱱᱤ ᱠᱚ ᱟᱛᱮᱱ ᱟᱸᱡᱚᱢ ᱡᱚᱝᱟ᱾ ᱟᱨ ᱱᱚᱝᱠᱟᱱ ᱠᱩᱫᱩᱢ ᱛᱟᱞᱟᱛᱮ ᱞᱟᱸᱜᱟ ᱢᱚᱱᱮ ᱦᱚᱸ ᱨᱟᱣᱟᱞᱚᱜ ᱛᱟᱠᱚᱣᱟ ᱟᱨ ᱢᱚᱱᱮ ᱡᱤᱣᱤ ᱨᱮᱦᱚᱸ ᱨᱟᱹᱥᱠᱟᱹ ᱠᱚ ᱟᱴᱠᱟᱨᱟ᱾ ᱠᱩᱫᱩᱢ ᱫᱚ ᱧᱮᱞ ᱟᱠᱟᱱᱟ ᱥᱤᱧ ᱪᱟᱸᱫᱚ ᱧᱤᱫᱟᱹ ᱪᱟᱸᱫᱚ, ᱚᱛ ᱦᱟᱥᱟ ᱫᱟᱨᱮ ᱱᱟᱹᱲᱤ, ᱵᱤᱨ ᱵᱩᱨᱩ ᱡᱚ ᱵᱟᱦᱟ, ᱡᱤᱵᱽ ᱡᱤᱭᱟᱹᱞᱤ ᱥᱟᱱᱟᱢ ᱠᱚ ᱟᱛᱮ ᱜᱮ ᱜᱟᱵᱟᱱ ᱢᱮᱱᱟᱜᱼᱟ᱾ ᱠᱩᱫᱩᱢ ᱫᱚ ᱡᱟᱦᱟᱸ ᱦᱮᱱᱟᱜ ᱟᱠᱟᱱᱟᱜ ᱡᱤᱱᱤᱥ ᱠᱚ ᱟᱛᱮ ᱜᱮ ᱵᱮᱱᱟᱣ ᱟᱠᱟᱱᱟ᱾ ᱢᱚᱱᱮᱛᱮ ᱟᱭ ᱩᱢᱟᱹᱱ ᱠᱟᱱᱟ, ᱢᱮᱱᱠᱷᱟᱱ ᱠᱩᱫᱩᱢ ᱨᱮᱱᱟᱜ ᱢᱤᱫᱴᱟᱝ ᱢᱚᱦᱚᱛ ᱟᱨ ᱜᱩᱱ ᱦᱚᱸ ᱢᱮᱱᱟᱜᱼᱟ᱾ ᱠᱩᱫᱩᱢ ᱫᱚ ᱢᱮᱱ ᱜᱟᱱᱚᱜᱼᱟ, ᱧᱤᱫᱟᱹ ᱵᱮᱲᱟ ᱥᱮ ᱥᱤᱸᱜᱟᱹᱲ ᱵᱮᱲᱟ ᱨᱮᱱᱟᱜ ᱢᱤᱫ ᱞᱮᱠᱟᱱ ᱥᱮᱪᱮᱫ ᱟᱥᱲᱟ ᱥᱮ ᱱᱚᱭᱥᱚ ᱯᱟᱴᱥᱟᱞᱟ ᱜᱮ ᱢᱮᱱ ᱜᱟᱱᱚᱜᱼᱟ᱾ ᱱᱚᱣᱟ ᱠᱩᱫᱩᱢ ᱛᱟᱞᱟᱛᱮ ᱟᱵᱚᱨᱤᱱ ᱜᱤᱫᱽᱨᱟᱹ ᱠᱚ ᱟᱹᱰᱤ ᱞᱮᱠᱟᱱ ᱥᱮᱪᱮᱫ ᱦᱚᱸᱠᱚ ᱧᱟᱢᱟ᱾ ᱱᱚᱣᱟ ᱠᱩᱫᱩᱢ, ᱠᱩᱠᱞᱤ ᱥᱮ ᱠᱩᱫᱟᱹᱣ ᱠᱟᱛᱷᱟ ᱛᱮ ᱟᱵᱚᱨᱤᱱ ᱜᱤᱫᱽᱨᱟᱹ ᱠᱚᱣᱟᱜ ᱵᱚᱦᱚᱜ ᱦᱟᱛᱟᱝ ᱦᱚᱸ ᱜᱤᱫᱽᱨᱟᱹ ᱚᱠᱛᱚ ᱠᱷᱚᱱ ᱜᱮ ᱯᱟᱠᱚᱴᱚᱜ ᱨᱮᱱᱟᱜ, ᱵᱩᱨᱫᱷᱤ ᱦᱟᱨᱟᱜ ᱟᱨ ᱩᱭᱦᱟᱹᱨ ᱫᱟᱲᱮ ᱞᱟᱥᱮᱨᱚᱜ ᱨᱮᱱᱟᱜ ᱦᱚᱸ ᱢᱤᱫᱴᱟᱝ ᱦᱚᱨᱟ ᱜᱮ ᱠᱟᱱᱟ᱾ ᱱᱟᱦᱟᱜ ᱥᱚᱥᱱᱚᱜ ᱥᱟᱶᱛᱟ ᱨᱮ ᱚᱞ ᱯᱟᱲᱦᱟᱣ ᱠᱟᱛᱮ ᱟᱹᱰᱤ ᱦᱚᱲ ᱜᱮ ᱪᱟᱹᱠᱨᱤ ᱵᱟᱹᱠᱨᱤ ᱠᱟᱛᱮ ᱠᱚ ᱟᱹᱥᱩᱞᱚᱜ ᱠᱟᱱᱟ᱾ ᱟᱫᱚ ᱪᱟᱹᱠᱨᱤ ᱧᱟᱢ ᱞᱟᱹᱜᱤᱫ ᱛᱮᱦᱚᱸ ᱵᱤᱰᱟᱹᱣ ᱵᱤᱱᱤᱰ ᱠᱚ ᱦᱩᱭᱩᱜ ᱠᱟᱱᱟ᱾ ᱚᱱᱟ ᱠᱚ ᱵᱤᱱᱤᱰ ᱨᱮ ᱚᱠᱟ ᱫᱚ ᱵᱷᱟᱨᱵᱟᱞ ᱟᱨ ᱚᱠᱟ ᱫᱚ ᱱᱚᱱ ᱵᱷᱟᱨᱵᱟᱞ ᱦᱚᱸ ᱦᱩᱭᱩᱜᱼᱟ᱾ ᱟᱫᱚ ᱱᱚᱜᱼᱚᱭ ᱱᱚᱝᱠᱟᱱ ᱵᱤᱰᱟᱹᱣ ᱠᱚᱨᱮ ᱡᱤᱛᱠᱟᱹᱨᱚᱜ ᱞᱟᱹᱜᱤᱫ ᱛᱮᱫᱚ ᱵᱚᱦᱚᱜ ᱨᱮᱱᱟᱜ ᱩᱭᱦᱟᱹᱨ ᱫᱟᱲᱮ ᱥᱮ ᱦᱩᱫᱤᱥ ᱫᱟᱲᱮ ᱟᱹᱰᱤ ᱜᱮ ᱞᱟᱥᱮᱨ ᱛᱟᱦᱮᱸ ᱞᱟᱹᱠᱛᱤ ᱠᱟᱱᱟ᱾ ᱟᱫᱚ ᱱᱚᱣᱟ ᱠᱩᱫᱩᱢ ᱦᱚᱸ ᱚᱱᱟ ᱵᱚᱦᱚᱜ ᱨᱮᱱᱟᱜ ᱩᱭᱦᱟᱹᱨ ᱫᱟᱲᱮ ᱦᱟᱨᱟ ᱨᱟᱠᱟᱵ ᱨᱮᱱᱟᱜ ᱢᱤᱫᱴᱟᱝ ᱦᱚᱨᱟ ᱜᱮ ᱠᱟᱱᱟ᱾ ᱠᱩᱫᱩᱢ ᱫᱚ ᱢᱤᱫᱴᱟᱝ ᱵᱷᱮᱫ ᱠᱟᱛᱷᱟ ᱛᱮ ᱡᱟᱦᱟᱱᱟᱜ ᱨᱮᱱᱟᱜ ᱠᱩᱠᱞᱤ ᱠᱟᱱᱟ᱾ ᱠᱩᱫᱩᱢ ᱫᱚ ᱟᱹᱭᱩᱵ ᱥᱤᱸᱜᱟᱹᱲ ᱵᱮᱲᱟ ᱜᱤᱫᱽᱨᱟᱹ ᱯᱤᱫᱽᱨᱟᱹ ᱫᱩᱲᱩᱵ ᱠᱟᱛᱮ ᱠᱚ ᱠᱩᱫᱩᱢᱟ᱾ ᱟᱫᱚ ᱠᱩᱫᱩᱢ ᱫᱚ ᱡᱟᱦᱟᱸᱭ ᱠᱩᱫᱩᱢᱟ, ᱩᱱᱤ ᱫᱚ ᱠᱩᱫᱩᱢ ᱨᱮ ᱠᱩᱲᱤᱫ ᱠᱩᱲᱤᱫ ᱢᱮᱱ ᱠᱟᱛᱮ ᱠᱩᱫᱩᱢ ᱛᱮᱫ ᱮ ᱞᱟᱹᱭᱟ᱾ ᱟᱫᱚ ᱚᱱᱟ ᱠᱩᱫᱩᱢ ᱨᱮᱱᱟᱜ ᱛᱮᱞᱟ ᱥᱮ ᱨᱚᱲ ᱨᱩᱣᱟᱹᱲ ᱛᱮᱫ ᱟᱨ ᱠᱚ ᱫᱩᱲᱩᱵ ᱟᱠᱟᱱ ᱠᱚᱠᱚ ᱞᱟᱹᱭᱟ᱾ ᱟᱫᱚ ᱡᱩᱫᱤ ᱚᱱᱟ ᱠᱩᱫᱩᱢ ᱨᱮᱱᱟᱜ ᱛᱮᱞᱟ ᱛᱮᱫ ᱮᱠᱟᱞ ᱜᱮ ᱵᱟᱝ ᱠᱚ ᱞᱟᱹᱭ ᱫᱟᱲᱮᱭᱟᱜᱼᱟ, ᱮᱱᱠᱷᱟᱱ ᱚᱱᱟ ᱨᱮᱱᱟᱜ ᱛᱮᱞᱟ ᱧᱟᱢ ᱞᱟᱹᱜᱤᱫ ᱛᱮ ᱠᱩᱫᱩᱢ ᱦᱚᱲ ᱴᱷᱮᱱ ᱜᱮᱠᱚ ᱟᱨᱫᱟᱥᱟ᱾ ᱚᱱᱟ ᱫᱚ ᱱᱚᱝᱠᱟ, "ᱜᱟᱲ ᱢᱟᱜ ᱢᱟᱜ ᱚᱠᱟ ᱯᱟᱛᱟᱢ ᱪᱟᱞᱟᱜᱼᱟ?" ᱟᱫᱚ ᱠᱩᱫᱩᱢᱤᱡ ᱦᱚᱲ ᱫᱚ ᱟᱡ ᱜᱮ ᱠᱩᱫᱩᱢ ᱛᱮᱫ ᱨᱮᱱᱟᱜ ᱛᱮᱞᱟ ᱞᱟᱹᱭ ᱞᱟᱹᱜᱤᱫ ᱛᱮᱠᱚ ᱟᱨᱫᱟᱥᱮᱭᱟ᱾ ᱟᱫᱚ ᱩᱱᱤ ᱫᱚ ᱥᱩᱨ ᱥᱩᱯᱩᱨ ᱡᱟᱦᱟᱱ ᱯᱟᱛᱟ ᱨᱮᱱᱟᱜ ᱧᱩᱛᱩᱢᱮ ᱞᱟᱹᱭᱟ ᱟᱨ ᱚᱱᱟ ᱠᱩᱫᱩᱢ ᱛᱮᱫ ᱨᱮᱱᱟᱜ ᱛᱮᱞᱟ ᱛᱮᱫ ᱦᱚᱸᱭ ᱞᱟᱹᱭ ᱟᱠᱚᱣᱟ ᱟᱨ ᱵᱷᱟᱝᱛᱚ ᱦᱚᱸᱭ ᱵᱷᱟᱸᱜᱟᱣᱟ᱾ ᱟᱫᱚ ᱱᱚᱜᱼᱚᱭ ᱱᱚᱝᱠᱟ ᱟᱵᱚᱣᱟᱜ ᱥᱟᱱᱛᱟᱲ ᱥᱟᱶᱛᱟ ᱨᱮᱱᱟᱜ ᱥᱤᱸᱜᱟᱹᱲ ᱵᱮᱲᱟ ᱨᱮᱱᱟᱜ ᱥᱮᱪᱮᱫ ᱟᱠᱷᱲᱟ, ᱡᱟᱦᱟᱸ ᱫᱚ ᱠᱩᱫᱩᱢ ᱟᱠᱷᱲᱟ ᱞᱮᱠᱟᱛᱮ ᱪᱚᱞᱚᱱ ᱢᱮᱱᱟᱜ ᱛᱟᱵᱚᱱᱟ᱾ ᱱᱤᱛᱚᱜ ᱫᱩᱧ ᱞᱟᱹᱭᱟ ᱟᱨ ᱢᱤᱫ ᱫᱚᱥᱟᱨ ᱛᱷᱚᱠ ᱨᱮᱱᱟᱜ ᱠᱩᱫᱩᱢ᱾ ᱱᱚᱣᱟ ᱠᱩᱫᱩᱢ ᱫᱚ ᱥᱤᱸᱜᱟᱹᱲ ᱵᱮᱲᱟ ᱨᱮ ᱫᱩᱲᱩᱵ ᱡᱟᱨᱣᱟ ᱠᱚᱜ ᱚᱠᱛᱚ ᱨᱮᱱᱟᱜ ᱠᱩᱫᱩᱢ ᱫᱚ ᱵᱟᱝ ᱠᱟᱱᱟ᱾ ᱱᱚᱣᱟ ᱫᱚ ᱵᱟᱯᱞᱟ ᱚᱠᱛᱚ ᱨᱮᱱᱟᱜ ᱠᱩᱫᱩᱢ᱾ ᱟᱵᱚ ᱦᱚᱲ ᱦᱚᱯᱚᱱ ᱫᱩᱣᱟᱹᱨ ᱤᱛᱩᱫ ᱥᱤᱸᱫᱩᱨ ᱵᱟᱯᱞᱟ ᱡᱚᱠᱷᱚᱱ ᱵᱚᱱ ᱪᱟᱞᱟᱜᱼᱟ, ᱩᱱ ᱚᱠᱛᱚ ᱟᱫᱚ ᱡᱟᱶᱟᱭ ᱯᱟᱦᱴᱟ ᱨᱤᱱ ᱥᱟᱸᱜᱮ ᱵᱟᱹᱨᱭᱟᱹᱛ ᱟᱨ ᱢᱟᱹᱡᱷᱤ ᱢᱚᱬᱮ ᱟᱨ ᱨᱟᱭᱵᱟᱨᱤᱡ ᱵᱟᱹᱦᱩ ᱟᱹᱛᱩ ᱠᱚ ᱥᱮᱴᱮᱨ ᱞᱮᱱᱠᱷᱟᱱ, ᱨᱟᱭᱵᱟᱨᱤᱡ ᱫᱚ ᱯᱳᱭᱞᱳ ᱵᱟᱹᱦᱩ ᱟᱹᱛᱩ ᱢᱟᱹᱡᱷᱤ ᱵᱟᱵᱟ ᱚᱲᱟᱜ ᱛᱮ ᱥᱮᱴᱮᱨ ᱠᱟᱛᱮ ᱢᱟᱹᱡᱷᱤ ᱵᱟᱵᱟ ᱴᱷᱮᱱ ᱥᱮᱴᱮᱨᱮᱱ ᱨᱮᱱᱟᱜ ᱠᱷᱚᱵᱚᱨᱮ ᱞᱟᱹᱭ ᱟᱭᱟ᱾ ᱟᱫᱚ ᱵᱟᱹᱦᱩ ᱯᱟᱦᱴᱟ ᱢᱟᱹᱡᱷᱤ ᱵᱟᱵᱟ ᱫᱚ ᱠᱩᱞᱦᱤ ᱢᱩᱪᱟᱹᱫ ᱨᱮᱜᱮ ᱦᱮᱡ ᱠᱟᱛᱮ ᱯᱟᱹᱴᱭᱟᱹ ᱟᱴᱮᱫ ᱠᱟᱛᱮ ᱡᱟᱶᱟᱭ ᱯᱟᱦᱴᱟ ᱨᱤᱱ ᱢᱟᱹᱡᱷᱤ ᱵᱟᱵᱟ ᱛᱩᱞᱩᱡ ᱪᱩᱴᱤ ᱛᱷᱟᱢᱟᱠᱩᱨ ᱮᱯᱮᱢ ᱟᱨ ᱜᱚᱰ ᱡᱚᱦᱟᱨ ᱠᱟᱛᱮᱭ ᱟᱛᱟᱝ ᱫᱟᱨᱟᱢ ᱠᱚᱣᱟ᱾ ᱟᱫᱚ ᱚᱱᱟ ᱛᱟᱭᱚᱢ ᱫᱚ ᱡᱟᱦᱟᱸᱭᱟᱜ ᱢᱮᱞᱟ ᱟᱨ ᱵᱟᱹᱱᱩᱜ ᱠᱷᱟᱱ ᱫᱚ ᱫᱟᱨᱮ ᱵᱩᱴᱟᱹ ᱨᱮᱜᱮ ᱰᱮᱨᱟ ᱠᱚᱭ ᱮᱢᱟ ᱠᱚᱣᱟ᱾ ᱟᱫᱚ ᱚᱱᱟ ᱛᱟᱭᱚᱢ ᱵᱟᱹᱦᱩ ᱯᱟᱦᱴᱟ ᱨᱤᱱ ᱦᱚᱸ ᱢᱟᱹᱡᱷᱤ ᱢᱚᱬᱮ ᱥᱟᱶᱛᱮ ᱵᱟᱹᱦᱩ ᱚᱲᱟᱜ ᱨᱤᱱ ᱠᱚᱠᱚ ᱥᱟᱯᱲᱟᱣ ᱞᱮᱱᱠᱷᱟᱱ ᱯᱳᱭᱞᱳ ᱛᱮ ᱵᱟᱹᱨᱭᱟᱹᱛ ᱠᱚᱲᱟ ᱠᱚ ᱠᱩᱞᱦᱤ ᱠᱚ ᱟᱥᱮᱱ ᱠᱚᱣᱟ᱾ ᱚᱱᱟ ᱫᱚ ᱠᱩᱞᱦᱤ ᱵᱩᱞᱟᱹᱣ ᱠᱚ ᱢᱮᱛᱟᱜᱼᱟ᱾ ᱵᱟᱹᱨᱭᱟᱹᱛ ᱟᱨ ᱵᱟᱹᱦᱩ ᱯᱟᱦᱴᱟ ᱵᱟᱱᱟᱨ ᱯᱟᱦᱴᱟ ᱨᱤᱱ ᱜᱮ ᱛᱩᱢᱫᱟᱜ ᱴᱟᱢᱟᱠ ᱟᱛᱮ ᱞᱩᱦᱩᱠ ᱨᱩ ᱛᱩᱞᱩᱡ ᱠᱩᱞᱦᱤ ᱠᱚ ᱫᱟᱬᱟ ᱟᱹᱪᱩᱨᱟ᱾ ᱟᱫᱚ ᱵᱟᱹᱦᱩ ᱯᱟᱦᱴᱟ ᱨᱤᱱ ᱫᱚ ᱩᱱᱠᱩ ᱵᱟᱹᱨᱭᱟᱹᱛ ᱯᱟᱦᱴᱟ ᱨᱤᱱ ᱠᱚ ᱠᱩᱫᱩᱢ ᱢᱮᱥᱟ ᱥᱮᱨᱮᱧ ᱛᱮᱠᱚ ᱮᱥᱮᱫ ᱤᱫᱤ ᱠᱚᱣᱟ᱾ ᱵᱟᱹᱨᱭᱟᱹᱛ ᱠᱚ ᱚᱱᱟ ᱠᱩᱫᱩᱢ ᱥᱮᱨᱮᱧ ᱨᱮᱱᱟᱜ ᱛᱮᱞᱟ ᱵᱟᱝ ᱠᱚ ᱮᱢ ᱞᱮᱠᱷᱟᱱ ᱦᱚᱨ ᱵᱟᱝ ᱠᱚ ᱟᱲᱟᱜ ᱟᱠᱚᱣᱟ᱾ ᱱᱚᱣᱟ ᱫᱚ ᱮᱯᱮᱥᱮᱫ ᱫᱚᱝ ᱥᱮᱨᱮᱧ ᱠᱚ ᱢᱮᱛᱟᱜᱼᱟ᱾ ᱱᱚᱣᱟ ᱠᱩᱫᱩᱢ ᱢᱮᱥᱟ ᱫᱚᱝ ᱥᱮ ᱮᱯᱮᱥᱮᱫ ᱥᱮᱨᱮᱧ ᱫᱚ ᱱᱚᱝᱠᱟ: ᱛᱟᱦᱟᱸ ᱨᱮᱛᱟ ᱱᱟᱱᱟ ᱛᱟᱨᱱᱟ, ᱛᱟᱦᱟᱸ ᱨᱮᱛᱟ ᱱᱟ ᱱᱟᱱᱟ ᱡᱮ ᱦᱚ, ᱛᱟᱦᱟᱸ ᱨᱮᱛᱟ ᱱᱟ ᱱᱟᱱᱟ ᱡᱮ᱾ ᱱᱚᱣᱟ ᱠᱩᱞᱦᱤ ᱢᱟ ᱰᱚᱢ ᱠᱩᱞᱦᱤ, ᱱᱚᱣᱟ ᱠᱩᱞᱦᱤ ᱢᱟ ᱦᱟᱹᱰᱤ ᱠᱩᱞᱦᱤ, ᱛᱚᱠᱟ ᱠᱩᱞᱦᱤ ᱛᱮᱯᱮ ᱪᱟᱞᱟᱜᱼᱟ ᱞᱚᱵᱟ ᱵᱟᱹᱨᱭᱟᱹᱛ ᱠᱚ᱾ ᱟᱫᱚ ᱵᱟᱹᱨᱭᱟᱹᱛ ᱯᱟᱦᱴᱟ ᱨᱤᱱ ᱦᱚᱸ ᱚᱱᱟ ᱠᱩᱫᱩᱢ ᱥᱮᱨᱮᱧ ᱨᱮᱱᱟᱜ ᱛᱮᱞᱟ ᱛᱮᱫ ᱫᱚ ᱱᱚᱝᱠᱟ ᱠᱚ ᱮᱢᱟ: ᱛᱟᱦᱟᱸ ᱨᱮᱛᱟ ᱱᱟᱱᱟ ᱛᱟᱨᱱᱟ, ᱛᱟᱦᱟᱸ ᱨᱮᱛᱟ ᱱᱟ ᱱᱟᱱᱟ ᱡᱮ ᱦᱚ, ᱛᱟᱦᱟᱸ ᱨᱮᱛᱟ ᱱᱟ ᱱᱟᱱᱟ ᱡᱮ᱾ ᱰᱚᱢ ᱠᱩᱞᱦᱤ ᱛᱮᱦᱚᱸ ᱵᱟᱞᱮ ᱪᱟᱞᱟᱜ, ᱦᱟᱹᱰᱤ ᱠᱩᱞᱦᱤ ᱛᱮᱦᱚᱸ ᱵᱟᱞᱮ ᱪᱟᱞᱟᱜ, ᱡᱟᱦᱟᱸ ᱠᱩᱞᱦᱤ ᱨᱮ ᱩᱞ ᱰᱷᱟᱹᱨᱣᱟᱹ, ᱚᱱᱟ ᱠᱩᱞᱦᱤ ᱛᱮᱞᱮ ᱪᱟᱞᱟᱜᱼᱟ᱾ ᱱᱚᱜᱼᱚᱭ ᱱᱚᱝᱠᱟᱱ ᱛᱤᱱᱟᱹᱜ ᱪᱮᱦᱨᱟ, ᱛᱤᱱᱟᱹᱜ ᱨᱟᱹᱥᱠᱟᱹ, ᱵᱟᱨᱭᱟ ᱟᱹᱛᱩ ᱨᱤᱱ ᱢᱚᱬᱮ ᱵᱟᱵᱟ ᱛᱮᱠᱚ ᱨᱟᱹᱥᱠᱟᱹ ᱛᱟᱞᱟᱛᱮ ᱵᱟᱯᱞᱟ ᱠᱟᱹᱢᱤ ᱠᱚ ᱛᱚᱨᱟᱣᱟ᱾ ᱱᱚᱣᱟ ᱠᱩᱞᱦᱤ ᱫᱟᱬᱟᱱ ᱛᱟᱭᱚᱢ ᱜᱮ ᱫᱟᱨᱟᱢ ᱫᱟᱜ, ᱥᱟᱞᱟ ᱫᱟᱹᱦᱲᱤ ᱮᱢᱟᱱ ᱮᱢᱟᱱ ᱠᱟᱹᱢᱤ ᱠᱚ ᱦᱩᱭ ᱥᱟᱹᱛᱚᱜᱼᱟ᱾ ᱚᱱᱟ ᱛᱟᱭᱚᱢ ᱵᱟᱯᱞᱟ ᱵᱮᱲᱟ ᱨᱮᱜᱮ ᱟᱨ ᱢᱤᱫ ᱡᱚᱠᱷᱟ ᱱᱚᱣᱟ ᱠᱩᱫᱩᱢ ᱥᱮᱨᱮᱧ ᱥᱮ ᱮᱯᱮᱥᱮᱫ ᱥᱮᱨᱮᱧ ᱫᱚ ᱦᱩᱭᱩᱜᱼᱟ᱾ ᱚᱱᱟ ᱫᱚ ᱡᱚᱠᱷᱚᱱ ᱤᱛᱩᱫ ᱥᱤᱸᱫᱩᱨ ᱦᱩᱭᱩᱜ ᱞᱟᱹᱜᱤᱫᱚᱜ, ᱟᱫᱚ ᱡᱟᱶᱟᱭ ᱠᱚᱲᱟ ᱯᱟᱦᱴᱟ ᱨᱤᱱ ᱡᱚᱠᱷᱚᱱ ᱫᱟᱹᱣᱲᱟᱹ ᱨᱮ ᱵᱟᱹᱦᱩ ᱛᱩᱞ ᱠᱚ ᱵᱚᱞᱚᱱᱟ, ᱩᱱ ᱚᱠᱛᱚ ᱵᱟᱹᱦᱩ ᱯᱟᱦᱴᱟ ᱨᱤᱱ ᱠᱚ ᱠᱩᱫᱩᱢ ᱥᱮᱨᱮᱧ ᱥᱮ ᱮᱯᱮᱥᱮᱫ ᱥᱮᱨᱮᱧ ᱛᱮᱠᱚ ᱜᱷᱮᱨᱟᱣᱟ᱾ ᱟᱛᱨᱟ ᱵᱟᱹᱦᱩ ᱛᱩᱞ ᱠᱟᱛᱮ ᱥᱮᱨᱮᱧ ᱛᱮᱠᱚ ᱮᱥᱮᱫᱼᱟ᱾ ᱟᱨ ᱩᱱ ᱫᱚ ᱫᱟᱹᱣᱲᱟᱹ ᱦᱚᱸ ᱵᱟᱠᱚ ᱫᱚᱦᱚ ᱚᱪᱚᱣᱟᱜᱼᱟ᱾ ᱩᱱ ᱚᱠᱛᱚ ᱠᱩᱫᱩᱢ ᱥᱮᱨᱮᱧ ᱛᱟᱞᱟ ᱛᱮᱠᱚ ᱮᱥᱮᱫᱼᱟ, ᱡᱮᱞᱮᱠᱟ, ᱛᱟᱦᱟᱸ ᱨᱮᱛᱟ ᱱᱟᱱᱟ ᱛᱟᱨᱱᱟ, ᱛᱟᱦᱟᱸ ᱨᱮᱛᱟ ᱱᱟ ᱱᱟᱱᱟ ᱡᱮ ᱦᱚ, ᱛᱟᱦᱟᱸ ᱨᱮᱛᱟ ᱱᱟ ᱱᱟᱱᱟ ᱡᱮ᱾ ᱟᱯᱮ ᱠᱚᱫᱚ ᱵᱟᱹᱨᱭᱟᱹᱛ ᱠᱚ ᱛᱚᱠᱟ ᱠᱷᱚᱱ ᱯᱮ ᱦᱮᱡ ᱟᱠᱟᱱ, ᱰᱟᱱᱴᱤᱡ ᱵᱟᱦᱟ ᱥᱮ ᱵᱟᱝ ᱰᱟᱱᱴᱤᱡ, ᱚᱠᱟ ᱵᱟᱦᱟ ᱯᱮ ᱱᱤᱫᱤ ᱞᱟᱹᱜᱤᱫ ᱦᱚ? ᱟᱫᱚ ᱚᱱᱟ ᱦᱚᱸ ᱵᱟᱹᱨᱭᱟᱹᱛ ᱯᱟᱦᱴᱟ ᱨᱤᱱ ᱠᱚ ᱥᱮᱨᱮᱧ ᱟᱛᱮ ᱜᱮ ᱚᱱᱟ ᱨᱮᱱᱟᱜ ᱛᱮᱞᱟ ᱛᱮᱫ ᱠᱚ ᱮᱢᱟ᱾ ᱛᱟᱦᱟᱸ ᱨᱮᱛᱟ ᱱᱟᱱᱟ ᱛᱟᱨᱱᱟ, ᱛᱟᱦᱟᱸ ᱨᱮᱛᱟ ᱱᱟ ᱱᱟᱱᱟ ᱡᱮ ᱦᱚ, ᱛᱟᱦᱟᱸ ᱨᱮᱛᱟ ᱱᱟ ᱱᱟᱱᱟ ᱡᱮ᱾ ᱟᱞᱮ ᱠᱚᱫᱚ ᱫᱮᱥ ᱫᱤᱥᱚᱢ ᱨᱤᱱ, ᱰᱟᱱᱴᱤᱡ ᱵᱟᱦᱟ ᱦᱚᱸ ᱵᱟᱝᱟ, ᱵᱟᱝ ᱰᱟᱱᱴᱤᱡ ᱵᱟᱦᱟ ᱦᱚᱸ ᱵᱟᱝ, ᱟᱞᱮ ᱜᱮᱫᱚᱞᱮ ᱰᱟᱱᱴᱤᱡᱟᱜᱼᱟ, ᱚᱱᱟ ᱵᱟᱦᱟ ᱜᱮᱞᱮ ᱱᱤᱫᱤ ᱞᱟᱹᱜᱤᱫ ᱦᱚ᱾ ᱟᱫᱚ ᱱᱚᱜᱼᱚᱭ ᱱᱚᱝᱠᱟ ᱧᱮᱞᱚᱜᱼᱟ, ᱟᱵᱚᱣᱟᱜ ᱥᱟᱱᱛᱟᱲ ᱥᱟᱶᱛᱟ ᱨᱮᱱᱟᱜ ᱥᱮᱨᱣᱟ ᱨᱮ ᱛᱤᱱᱟᱹᱜ ᱨᱟᱹᱥᱠᱟᱹ ᱟᱨ ᱥᱟᱶᱛᱟ ᱨᱮᱱᱟᱜ ᱛᱤᱱᱟᱹᱜ ᱱᱟᱯᱟᱭ ᱢᱩᱴᱷᱟᱹᱱ ᱠᱩᱫᱩᱢ ᱛᱟᱞᱟᱨᱮ ᱢᱮᱱᱟᱜ ᱟᱠᱟᱫᱼᱟ᱾ ᱢᱮᱱᱠᱷᱟᱱ ᱱᱟᱦᱟᱜ ᱫᱚ ᱱᱚᱝᱠᱟᱱ ᱵᱤᱦᱟ ᱵᱟᱯᱞᱟ ᱨᱮ ᱱᱚᱝᱠᱟᱱ ᱠᱩᱫᱩᱢ ᱥᱮᱨᱮᱧ ᱥᱮ ᱮᱯᱮᱥᱮᱫ ᱥᱮᱨᱮᱧ ᱠᱚᱢᱟ ᱟᱫ ᱤᱫᱤᱜ ᱠᱟᱱ ᱜᱮ, ᱵᱟᱝ ᱟᱸᱡᱚᱢᱚᱜ ᱠᱟᱱᱟ ᱠᱩᱞᱦᱤ ᱫᱟᱬᱟ ᱨᱮᱱᱟᱜ ᱫᱩᱞ ᱫᱩᱞ ᱨᱤᱦᱤᱲ ᱵᱤᱫᱤᱲ, ᱨᱟᱞᱟᱜ ᱨᱟᱞᱟᱜ ᱱᱚᱝᱠᱟᱱ ᱠᱩᱫᱩᱢ ᱥᱮᱨᱮᱧ, ᱵᱟᱝ ᱟᱸᱡᱚᱢᱚᱜ ᱠᱟᱱᱟ ᱚᱲᱟᱜ ᱨᱟᱪᱟ, ᱪᱷᱟᱢᱰᱟ ᱞᱟᱛᱟᱨ, ᱫᱟᱹᱣᱲᱟᱹ ᱨᱮ ᱵᱟᱹᱦᱩ ᱛᱩᱞ ᱨᱮᱱᱟᱜ ᱠᱩᱫᱩᱢ ᱥᱮᱨᱮᱧ ᱦᱚᱸ᱾ ᱟᱨ ᱵᱟᱹᱭ ᱵᱟᱹᱭ ᱛᱮᱦᱚᱸ ᱱᱤᱥᱚᱱ ᱦᱤᱡᱩᱜ ᱠᱟᱱᱟ ᱥᱤᱸᱜᱟᱹᱲ ᱵᱮᱲᱟ ᱚᱲᱟᱜ ᱯᱤᱸᱰᱟᱹ ᱨᱮ ᱯᱟᱱᱛᱮ ᱫᱩᱲᱩᱵ ᱠᱟᱛᱮ ᱨᱮᱱᱟᱜ ᱥᱤᱵᱤᱞ ᱥᱚᱲᱚᱢ ᱠᱩᱫᱩᱢ ᱦᱚᱸ᱾ ᱥᱟᱹᱨᱤᱜᱮ ᱛᱮᱦᱮᱧ ᱫᱩᱠ ᱟᱴᱠᱟᱨᱚᱜ ᱠᱟᱱᱟ, ᱟᱵᱚᱣᱟᱜ ᱱᱚᱝᱠᱟᱱ ᱟᱹᱨᱤᱪᱟᱹᱞᱤ, ᱱᱚᱝᱠᱟᱱ ᱞᱟᱭᱼᱞᱟᱠᱪᱟᱨ ᱠᱚ ᱟᱫᱚᱜ ᱠᱟᱱᱛᱮ, ᱱᱚᱝᱠᱟᱱ ᱫᱷᱚᱱ ᱠᱚ ᱟᱫᱚᱜ ᱠᱟᱱᱛᱮ ᱥᱟᱶᱛᱟ ᱨᱮᱱᱟᱜ ᱢᱤᱫ ᱠᱚᱸᱰ ᱫᱚ ᱵᱩᱪᱟᱹᱜ ᱠᱟᱱᱟ ᱥᱮ ᱠᱷᱮᱨᱪᱚᱜ ᱠᱟᱱᱟ᱾ ᱟᱫᱚᱜ ᱠᱟᱱᱟ ᱟᱵᱚᱣᱟᱜ ᱥᱟᱶᱦᱮᱫ ᱨᱮᱱᱟᱜ ᱢᱤᱫᱴᱟᱝ ᱦᱟᱹᱴᱤᱧ ᱦᱚᱸ᱾ ᱚᱱᱟᱛᱮ ᱤᱧ ᱫᱩᱧ ᱢᱮᱱᱟ, ᱫᱮᱞᱟ ᱱᱚᱣᱟ ᱠᱩᱫᱩᱢ ᱟᱨ ᱠᱩᱫᱩᱢ ᱨᱮᱱᱟᱜ ᱥᱮᱨᱮᱧ ᱠᱚᱫᱚ ᱵᱚᱱ ᱡᱚᱛᱚᱱ ᱡᱚᱜᱟᱣᱟ ᱟᱨ ᱟᱵᱚᱣᱟᱜ ᱥᱟᱶᱛᱟ ᱡᱤᱭᱟᱹᱲ ᱵᱚᱱ ᱫᱚᱦᱚᱭᱟ᱾ ᱥᱟᱶᱛᱟ ᱨᱮ ᱠᱩᱫᱩᱢ ᱨᱮᱱᱟᱜ ᱜᱚᱱᱚᱝ, ᱱᱚᱣᱟ ᱥᱟᱛᱟᱢ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱵᱤᱠᱨᱚᱢ ᱦᱮᱢᱵᱽᱨᱚᱢ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱚᱛᱤᱥᱨᱚᱭ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱵᱤᱡᱚᱭ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ, ᱞᱚᱠᱠᱷᱤᱢᱩᱱᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ᱾ ᱟᱨ ᱟᱸᱡᱚᱢᱚᱜᱼᱟ ᱪᱟᱥ ᱦᱟᱥᱟ ᱛᱮᱭᱟᱨ, ᱱᱚᱣᱟ ᱥᱟᱛᱟᱢ ᱵᱟᱵᱚᱛ ᱰᱚᱠᱴᱚᱨ ᱵᱤᱱᱚᱭ ᱠᱩᱢᱟᱨ ᱥᱚᱨᱮᱱ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚᱭ ᱛᱟᱦᱮᱱᱟ ᱵᱤᱱᱚᱭ ᱢᱩᱨᱢᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱠᱩᱱᱟᱹᱢᱤ ᱥᱚᱨᱮᱱ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱠᱩᱱᱟᱹᱢᱤ ᱥᱚᱨᱮᱱ ᱟᱨ ᱥᱟᱫᱷᱩᱨᱤ ᱥᱚᱨᱮᱱ᱾ ᱪᱮᱛᱟᱱ ᱥᱮᱱᱮ ᱨᱤᱢᱤᱞ ᱠᱮᱫᱟ ᱞᱟᱛᱟᱨ ᱵᱟᱹᱭᱦᱟᱹᱲ ᱨᱮ ᱟᱨᱮᱞ ᱧᱩᱨᱮᱱ, ᱞᱟᱛᱟᱨ ᱵᱟᱹᱭᱦᱟᱹᱲ ᱨᱮ ᱟᱨᱮᱞ ᱧᱩᱨᱮᱱ᱾ ᱠᱩᱱᱟᱹᱢᱤ ᱥᱚᱨᱮᱱ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱠᱩᱱᱟᱹᱢᱤ ᱥᱚᱨᱮᱱ ᱟᱨ ᱥᱟᱫᱷᱩᱨᱤ ᱥᱚᱨᱮᱱ᱾ ᱱᱚᱣᱟ ᱫᱚᱝ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾